ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱤᱫᱴᱮᱱ ᱢᱤᱱᱤ ᱵᱞᱚᱜ ᱨᱮ ᱥᱟᱹᱜᱩᱱ ᱫᱟᱨᱟᱢ᱾ ᱟᱥᱟᱭᱮᱫ ᱟᱹᱧ ᱵᱮᱥ ᱜᱮᱭᱟ ᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱟᱭᱢᱟ ᱫᱤᱱ ᱵᱟᱫ ᱛᱮᱦᱮᱧ ᱫᱚ ᱟᱹᱰᱤ ᱢᱚᱡᱽ ᱥᱤᱛᱩᱝ ᱠᱟᱫᱟ ᱮᱠᱫᱚᱢ, ᱢᱚᱛᱞᱚᱵ ᱟᱹᱰᱤ ᱨᱮᱭᱟᱲ ᱵᱩᱡᱷᱟᱹᱜ ᱠᱟᱱ ᱛᱟᱦᱮᱸᱱᱟ ᱥᱮ, ᱯᱟᱨ ᱛᱮᱦᱮᱧ ᱫᱚ ᱥᱤᱛᱩᱝ ᱤᱭᱟᱹᱛᱮ ᱵᱮᱥ ᱜᱮ ᱵᱩᱡᱷᱟᱹᱜ ᱠᱟᱱᱟ᱾ ᱟᱨ ᱛᱮᱦᱮᱧ ᱫᱚᱞᱮ ᱦᱮᱡ ᱟᱠᱟᱱᱟ ᱱᱚᱰᱮ ᱯᱷᱩᱰ ᱠᱟᱨᱱᱤᱵᱟᱞ ᱨᱮ, ᱦᱮᱯᱤ ᱟᱣᱟᱨᱥ ᱥᱠᱩᱞ ᱨᱮᱱ ᱠᱚ ᱦᱩᱭ ᱦᱚᱪᱚᱭᱮᱫ ᱠᱟᱱᱟ, ᱛᱚ ᱚᱸᱰᱮ ᱜᱮ᱾ ᱟᱨ ᱱᱩᱠᱤᱱ ᱠᱚᱲᱟ ᱦᱚᱸ ᱚᱱᱟ ᱦᱮᱯᱤ ᱟᱣᱟᱨᱥ ᱥᱠᱩᱞ ᱨᱮᱜᱮ SIP ᱨᱮ ᱵᱷᱚᱨᱛᱤ ᱟᱠᱟᱫ ᱠᱤᱱᱟᱹᱧ ᱥᱮ, ᱛᱚ ᱢᱮᱥᱮᱡᱽ ᱦᱮᱡ ᱞᱮᱱᱟ ᱜᱤᱫᱽᱨᱟᱹ ᱯᱮ ᱟᱹᱜᱩ ᱫᱟᱲᱮᱭᱟᱠᱚᱣᱟ, ᱛᱚ ᱚᱱᱟ ᱤᱭᱟᱹᱛᱮ ᱫᱟᱬᱟ ᱵᱟᱲᱟᱭ ᱟᱞᱮ ᱦᱚᱸᱞᱮ ᱦᱮᱡ ᱟᱠᱟᱱᱟ ᱱᱚᱛᱮ᱾ ᱟᱨ ᱵᱚᱞᱚ ᱥᱟᱶ ᱨᱮᱜᱮ ᱦᱚᱸ ᱚᱸᱰᱮ ᱡᱟᱢᱯᱤᱝ ᱣᱟᱞᱟ ᱛᱟᱦᱮᱸ ᱠᱟᱱᱟ, ᱠᱩᱲᱤ ᱠᱚᱲᱟᱣᱟᱜ ᱯᱩᱨᱟᱹ ᱟᱞᱟᱜᱽ ᱟᱞᱟᱜᱽ ᱥᱮᱯᱟᱨᱮᱴ ᱠᱚ ᱞᱟᱜᱟᱣ ᱠᱟᱫᱟ᱾ ᱟᱨ ᱦᱟᱱᱛᱮ ᱨᱮ ᱚᱱᱟ ᱥᱞᱟᱭᱤᱰ ᱣᱟᱞᱟ ᱦᱚᱸ, ᱟᱨ ᱚᱱᱠᱟ ᱯᱷᱩᱰ ᱠᱟᱣᱩᱱᱴᱟᱨ ᱛᱟᱦᱮᱸ ᱠᱟᱱᱟ ᱥᱟᱛ ᱟᱴᱴᱤ, ᱟᱨ ᱡᱚᱛᱚ ᱜᱮ ᱜᱤᱫᱽᱨᱟᱹ ᱠᱚ ᱫᱚᱠᱟᱱ ᱠᱟᱜ ᱛᱟᱦᱮᱱᱟ᱾ ᱛᱚ ᱱᱩᱠᱤᱱ ᱫᱚ ᱚᱱᱟᱜᱮ ᱥᱮᱸᱫᱽᱨᱟᱧ ᱠᱩᱞ ᱠᱟᱜ ᱠᱤᱱᱟ, ᱢᱮᱛᱟᱭ ᱠᱟᱱᱟ, "ᱫᱩ ᱟᱵᱮᱱᱟᱜ ᱠᱩᱥᱤ, ᱪᱮᱫ ᱵᱮᱱ ᱡᱚᱢᱟ ᱚᱱᱟᱜᱮ ᱥᱮᱸᱫᱽᱨᱟ ᱟᱹᱜᱩᱭ ᱵᱮᱱ᱾" ᱟᱨ ᱦᱚᱸᱜᱼᱚ ᱱᱚᱝᱠᱟ ᱜᱚᱴᱟ ᱴᱷᱮᱱ ᱜᱮ ᱟᱭᱢᱟ ᱞᱮᱠᱟᱱᱟᱜ ᱡᱚᱢᱟᱜ ᱛᱟᱦᱮᱸ ᱠᱟᱱᱟ, ᱵᱟᱨᱜᱟᱨ ᱛᱟᱦᱮᱸ ᱠᱟᱱᱟ, ᱯᱟᱥᱛᱟ, ᱢᱮᱜᱤ, ᱪᱟᱣᱢᱤᱱ, ᱯᱷᱩᱪᱠᱟ, ᱢᱤᱴᱷᱟ ᱣᱟᱞᱟ, ᱯᱟᱱᱤ ᱣᱟᱞᱟ, ᱠᱚᱨᱱ ᱪᱟᱴ ᱠᱚ᱾ ᱛᱚ ᱪᱮᱫ ᱞᱮᱠᱟᱱᱟᱜ, ᱢᱚᱛᱞᱚᱵ, ᱡᱟᱹᱥᱛᱤ ᱫᱚ ᱜᱤᱫᱽᱨᱟᱹ ᱠᱚ ᱠᱩᱥᱤᱭᱟᱜ ᱤᱱᱠᱟᱱᱟᱜ ᱜᱮ᱾ ᱛᱚ ᱱᱤᱛᱚᱜ ᱱᱩᱠᱤᱱ ᱫᱚ ᱟᱹᱠᱤᱱᱟᱜ ᱡᱚᱢᱟᱜ ᱠᱤᱱ ᱥᱮᱸᱫᱽᱨᱟ ᱧᱟᱢ ᱠᱟᱫᱟ᱾ ᱱᱚᱰᱮ ᱵᱟᱹᱵᱩ ᱫᱚ ᱯᱷᱨᱮᱧᱪ ᱯᱷᱨᱟᱭ ᱥᱤᱵᱤᱞᱮᱭᱟ, ᱛᱚ ᱚᱱᱟᱜᱮ ᱚᱨᱰᱟᱨ ᱠᱟᱜ ᱛᱟᱞᱮᱭᱟ ᱯᱷᱨᱮᱧᱪ ᱯᱷᱨᱟᱭ᱾ ᱟᱨ ᱡᱤᱢᱤ ᱦᱚᱸ ᱱᱚᱰᱮ ᱜᱮ, ᱵᱟᱱᱟ ᱦᱚᱲ ᱱᱚᱰᱮ ᱠᱤᱱ ᱠᱩᱥᱤᱭᱟᱫᱟ ᱱᱚᱰᱮᱱᱟᱜ ᱜᱮ᱾ ᱛᱚ ᱵᱟᱹᱵᱩᱣᱟᱜ ᱫᱚ ᱨᱮᱰᱤᱭᱮᱱᱟ, ᱡᱤᱢᱤ ᱫᱚ ᱦᱟᱹᱱᱤ ᱣᱮᱴ ᱠᱟᱫᱟᱭ, ᱚᱱᱟᱜᱮ ᱛᱤᱨᱮᱠᱚ ᱮᱢᱟᱭ ᱠᱟᱱᱟ ᱦᱟᱸᱜ, ᱚᱱᱟᱜᱮ ᱠᱚᱭᱚᱜ ᱠᱟᱫᱟ᱾ ᱟᱨ ᱜᱤᱫᱽᱨᱟᱹ ᱠᱚ ᱞᱟᱭᱤᱱ ᱜᱚᱫᱚᱜ ᱠᱟᱱᱟ ᱥᱮ, ᱢᱤᱫ ᱜᱷᱟᱹᱲᱤᱡ ᱛᱮ ᱦᱟᱹᱱᱤ ᱱᱟᱹᱭ ᱠᱚ ᱦᱟᱛᱟᱣ ᱜᱚᱫ ᱮᱫᱟ, ᱵᱚᱞᱮ ᱵᱟᱢ ᱚᱸᱰᱮ ᱦᱚᱸᱢ ᱞᱟᱭᱤᱱ ᱜᱚᱫ ᱠᱷᱟᱡ ᱠᱚ ᱮᱴᱟᱜ ᱦᱚᱲ ᱠᱚ ᱮᱢᱟ ᱜᱚᱫ ᱟᱠᱚ ᱠᱟᱱᱟ᱾ ᱛᱚ ᱡᱤᱢᱤᱭᱟᱜ ᱦᱚᱸ ᱦᱮᱡ ᱮᱱᱟ, ᱚᱱᱟ ᱠᱤᱱ ᱡᱚᱢᱮᱫ ᱠᱟᱱᱟ ᱱᱤᱛᱚᱜ᱾ तुमको नहीं खाने का मन कर रहा है? अच्छा है? हाँ, बड़ी गरम है लेकिन। गरम है? हमको मैगी खाना है। हाँ? मैगी। जाओ, ले लो मैगी। पर वो 15 रुपया है। आओ, मैगी। चीज मैगी है, मसाला मैगी है। जो मैगी, मैगी बस खाओ आज। ᱚᱸᱰᱮ ᱢᱤᱫᱴᱮᱱ ᱫᱤᱫᱤᱧ ᱧᱟᱢ ᱠᱟᱫᱮᱭᱟ, ᱫᱩᱫᱷᱟᱱᱤ ᱨᱮᱱ ᱥᱤᱱᱤᱭᱟᱨ ᱨᱟᱥᱢᱤ ᱫᱤ, ᱧᱮᱞ ᱴᱷᱤᱠ ᱠᱟᱱ ᱠᱷᱟᱡ ᱯᱮ᱾ ᱟᱫᱚ ᱪᱤᱠᱟᱹᱭᱮᱱᱟ? ᱟᱫᱚ ᱛᱤ ᱛᱤ ᱱᱚᱝᱠᱟ ᱦᱤᱞᱟᱹᱣ ᱢᱮ᱾ ᱟᱨ ᱱᱩᱠᱤᱱ ᱫᱚ ᱱᱚᱛᱮ ᱨᱮ ᱢᱮᱜᱤ ᱠᱤᱱ ᱡᱚᱢᱮᱫ ᱠᱟᱱᱟ ᱠᱤᱱ᱾ बाबू, दिखाओ अपना मैगी। यम्मी है? ᱱᱚᱰᱮ ᱜᱮ ᱴᱤᱪᱟᱨ ᱠᱟᱱᱟ ᱨᱟᱥᱢᱤ ᱫᱤ, ᱱᱚᱣᱟ ᱦᱮᱯᱤ ᱟᱣᱟᱨᱥ ᱥᱠᱩᱞ ᱨᱮ, ᱢᱟᱥᱮ ᱫᱤ? ᱦᱮᱸ᱾ ᱦᱳᱭ, ᱮᱱᱟᱱ ᱢᱟ ᱯᱩᱨᱟᱹ ᱨᱟᱵᱟᱝ᱾ ᱟᱨ ᱟᱢ ᱫᱚ ᱥᱠᱩᱞ ᱜᱤᱫᱽᱨᱟᱹ ᱫᱚ? ए, आजा। चढ़ोगे? यहाँ पे पैसा लग रहा है। चढ़ना है? ᱛᱚ ᱱᱤᱛᱚᱜ ᱫᱚ ᱱᱚᱰᱮ ᱠᱤᱱ ᱢᱚᱠᱚᱧᱮᱱ ᱛᱟᱞᱮᱭᱟ, ᱡᱚᱢ ᱠᱮᱫᱟ ᱠᱤᱱ᱾ ᱟᱨ ᱪᱮᱫ ᱡᱚᱢ ᱞᱮᱠᱷᱟᱱ ᱜᱮ ᱦᱩᱭᱱᱟ, ᱯᱷᱩᱰ ᱠᱟᱨᱱᱤᱵᱷᱟᱞ ᱨᱮ ᱯᱷᱩᱰ ᱜᱮ ᱮᱠᱮᱱ ᱡᱚᱢ ᱠᱟᱛᱮ ᱱᱤᱛᱚᱜ ᱚᱱᱟ ᱫᱚᱱ ᱢᱟ ᱵᱟᱹᱠᱤᱱ ᱫᱟᱲᱮᱭᱟᱜ ᱠᱟᱱᱟ, ᱥᱞᱟᱭᱤᱰ ᱦᱚᱸ ᱵᱟᱝ᱾ ᱛᱚ ᱚᱱᱟᱛᱮ ᱨᱩᱣᱟᱹᱲᱚᱜ ᱦᱩᱭᱩᱜ ᱠᱟᱱᱟ ᱱᱤᱛᱚᱜ ᱫᱚ᱾ ᱯᱷᱩᱰ ᱠᱟᱨᱱᱤᱵᱷᱟᱞ ᱠᱷᱚᱱ ᱵᱟᱡᱟᱨ ᱥᱮᱫ ᱞᱮ ᱪᱟᱞᱟᱣ ᱞᱮᱱᱟ ᱛᱷᱚᱲᱟ, ᱯᱷᱤᱨ ᱱᱤᱛᱚᱜ ᱫᱚ ᱨᱩᱣᱟᱹᱲᱚᱜ ᱠᱟᱱᱟᱞᱮ ᱚᱲᱟᱜ ᱛᱮ᱾ ᱟᱨ ᱚᱱᱛᱮ ᱨᱮᱠᱤᱱ ᱦᱟᱛᱟᱣ ᱦᱚᱪᱚ ᱠᱟᱫᱤᱧᱟ ᱱᱩᱠᱤᱱ ᱫᱚ ᱚᱱᱟ ᱯᱟᱴᱟᱠᱟ, ᱯᱚᱯ ᱯᱚᱯ, ᱠᱨᱤᱥᱢᱟᱥ ᱵᱟᱠᱷᱨᱟ ᱯᱩᱨᱟᱹ ᱯᱟᱴᱟᱠᱟ ᱵᱟᱡᱟᱨ ᱨᱮᱠᱚ ᱟᱹᱜᱩ ᱠᱟᱫᱟ ᱥᱮ᱾ ᱟᱨ ᱚᱱᱟ ᱟᱹᱠᱤᱱ ᱠᱤᱱ ᱪᱟᱯᱟᱫ ᱡᱚᱱᱟᱜ ᱠᱟᱱᱟ, ᱟᱹᱰᱤ ᱵᱟᱫᱢᱟᱥ ᱜᱮᱭᱟ ᱠᱤᱱ ᱵᱚᱞᱮ ᱱᱩᱠᱤᱱ ᱦᱚᱸ᱾ अरे, जलेगा फिर तुम दोनों का कपड़ा। ᱮᱭ᱾ तो हम फोड़ ᱱᱚᱰᱮ ᱛᱤᱭᱳᱜ ᱴᱷᱤᱠ ᱠᱟᱜᱼᱟ ᱦᱟᱸᱜ, ᱚᱱᱟ ᱴᱟᱺᱰᱤ ᱴᱟᱺᱰᱤ ᱛᱮᱞᱮ ᱦᱤᱡᱩᱜ ᱠᱟᱱᱟ᱾ थैला पकड़ने में मदद करता हूँ, झगड़ने के बदले। ᱡᱷᱟᱜᱽᱲᱟ ᱫᱚ ᱵᱟᱝ ᱵᱚᱞᱮ, ᱢᱟᱥᱛᱤ ᱤᱫᱤᱭ ᱫᱟᱠᱤᱱ, ᱜᱟᱛᱮ ᱪᱟᱞᱟᱜ ᱠᱟᱱᱟ ᱠᱤᱱ᱾ ᱟᱨ ᱞᱮ ᱥᱮᱴᱮᱨ ᱴᱷᱤᱠ ᱠᱟᱱᱟ ᱦᱟᱸᱜ᱾ ᱟᱨ ᱱᱤᱛᱚᱜ ᱨᱮ ᱚᱲᱟᱜ ᱡᱷᱤᱡ ᱜᱮᱭᱟ ᱛᱮᱦᱮᱧ ᱢᱟ᱾ ᱦᱟᱱᱛᱮ ᱱᱩᱠᱤᱱ ᱠᱤᱱ ᱢᱟᱹᱭᱞᱟᱹ ᱛᱷᱟᱠᱟᱣᱮᱱ᱾ ᱫᱤᱫᱤ ᱠᱩᱲᱤ ᱫᱚ ᱡᱚᱵᱽᱨᱟᱭᱮᱱᱟᱢ? ᱠᱤᱪᱨᱤᱡ ᱠᱚᱭ ᱥᱟᱯᱷᱟᱭᱮᱫ ᱠᱟᱱᱟ᱾ ᱚᱠᱟᱭᱮᱱᱟ ᱥᱤᱢᱤ ᱫᱚ? ᱱᱤᱛ ᱦᱚᱸ ᱯᱟᱲᱦᱟᱜ ᱠᱟᱱ ᱜᱮᱭᱟ? बाप रे, कितना पढ़ेगी? ᱦᱳᱭ, ᱵᱟᱭ ᱵᱷᱟᱜᱟᱜ ᱠᱟᱱ ᱛᱟᱞᱮᱭᱟ ᱠᱩᱲᱤ ᱫᱚ᱾ ᱚᱱᱛᱮ ᱨᱮ ᱥᱚᱵᱽᱡᱤ ᱠᱤᱱ ᱨᱚᱦᱚᱭ ᱠᱟᱫᱟ ᱱᱚᱣᱟ ᱵᱟᱥᱠᱮᱴ ᱨᱮ᱾ ᱟᱨ ᱪᱮᱫ ᱩᱫ ᱡᱟᱱᱟᱢ ᱠᱟᱱᱟ ᱱᱚᱣᱟ ᱨᱮ ᱵᱩᱜᱤᱛᱮ ᱚᱱᱮ᱾ ᱦᱮᱸ᱾ ᱯᱟᱴᱟᱠᱟ ᱠᱤᱱ ᱦᱟᱛᱟᱣ ᱦᱚᱪᱚ ᱠᱟᱫᱤᱧᱟ ᱚᱱᱛᱮ ᱨᱮ᱾ ᱯᱟᱴᱟᱠᱟ᱾ ᱜᱤᱫᱽᱨᱟᱹ ᱦᱚᱸᱜᱼᱚᱭ ᱛᱟᱹᱠᱤᱱ ᱤᱭᱟᱹ, ᱪᱮᱫ ᱠᱚ ᱢᱮᱛᱟᱜᱼᱟ? ᱯᱟᱴᱟᱠᱟ᱾ ᱟᱨ मार के दिखाओ। ᱟᱨ ᱛᱤᱨᱮᱞᱟᱝ ᱪᱟᱞᱟᱜᱼᱟ ᱵᱮᱴᱟ ᱚᱲᱟᱜ? थोड़ा देर पे। कैसे ऐसा चेहरा बनाता है? क्या हम घर जाएंगे? थोड़ा देर पे। ᱛᱷᱚᱲᱟ ᱫᱮᱨ ᱯᱮ ᱵᱟᱝ ᱪᱟᱞᱟᱜ ᱥᱟᱱᱟᱭᱮᱫᱮ ᱠᱟᱱ ᱛᱟᱹᱞᱤᱧᱟ᱾ ᱫᱟᱠᱟ ᱨᱮᱸᱜᱮᱡ ᱠᱟᱱᱟ ᱵᱟᱹᱵᱩ᱾ ᱡᱤᱢᱤ ᱟᱡ ᱜᱚᱜᱚᱭ ᱫᱟᱠᱟ ᱟᱠᱟᱫ ᱠᱚᱣᱟ ᱛᱚᱵᱮ ᱛᱚ᱾ ᱦᱳᱭ, ऐसे मत करो, लगेगा फिर, रोना मत। ठीक है। ठीक है, ठीक है। ᱟᱨ ᱱᱤᱛᱚᱜ ᱫᱚᱞᱤᱧ ᱨᱩᱣᱟᱹᱲ ᱠᱟᱱᱟ ᱥᱤᱢᱤ ᱡᱤᱢᱤ ᱛᱟᱠᱚ ᱴᱷᱮᱡ ᱠᱷᱚᱡ᱾ ᱱᱚᱸᱰᱮ ᱠᱷᱚᱡ ᱞᱤᱧ ᱛᱟᱲᱟᱢ ᱤᱫᱤᱭᱟ ᱨᱳᱰ ᱦᱟᱹᱵᱤᱡ᱾ ᱟᱨ ᱚᱴᱳ ᱛᱮ, ᱴᱳᱴᱳ ᱛᱮᱞᱤᱧ ᱪᱟᱞᱟᱜᱼᱟ᱾ ᱚᱠᱟᱭᱱᱟᱢ? ᱜᱟᱛᱮᱜ ᱟᱢ? ᱚᱸᱰᱮ ᱠᱚ ᱜᱟᱛᱮ ᱵᱟᱲᱟᱜ ᱠᱟᱱ ᱛᱟᱦᱮᱸᱫ ᱵᱟᱹᱵᱩ ᱛᱟᱠᱚ ᱯᱟᱨᱠ᱾ ᱪᱷᱩᱴᱤ ᱤᱭᱟᱹᱛᱮ ᱥᱮ ᱨᱮᱭᱟᱲ ᱤᱭᱟᱹᱛᱮ ᱜᱤᱫᱽᱨᱟᱹ ᱦᱚᱸ ᱵᱟᱠᱚ ᱦᱤᱡᱩᱜ ᱠᱟᱱᱟ, ᱚᱲᱟᱜ ᱠᱚᱠᱚ ᱪᱟᱞᱟᱣ ᱵᱟᱲᱟ ᱟᱠᱟᱱᱟ ᱡᱟᱹᱱᱤᱡ᱾ क्या हुआ? क्या बोल रहा था? ᱟᱨ ᱱᱚᱣᱟ ᱡᱟᱨᱢᱚᱱ ᱵᱟᱦᱟ ᱛᱤᱱᱟᱹᱜ ᱢᱚᱡᱽ ᱧᱮᱞᱚᱜ ᱠᱟᱱᱟ, ᱯᱩᱸᱰ ᱜᱮ᱾ ᱚᱱᱮ ᱟᱞᱮ ᱥᱮᱫ ᱫᱚ ᱡᱟᱨᱢᱚᱱ ᱠᱚ ᱢᱮᱛᱟᱜᱼᱟ ᱚᱱᱟ᱾ ᱟᱨ ᱡᱩᱫᱟᱹ ᱡᱩᱫᱟᱹ ᱡᱟᱭᱜᱟ ᱨᱮ ᱥᱮ ᱡᱩᱫᱟᱹ ᱡᱩᱫᱟᱹ ᱠᱚ ᱢᱮᱛᱟᱜᱼᱟ᱾ ᱟᱞᱚᱢ ᱜᱷᱟᱹᱲᱤᱭᱟ, ᱫᱟᱞ ᱦᱤᱡᱩᱜ᱾ आप घर जाओगे टहलने, सीधा जाओगे? हाँ, अभी तो टहल के जाएंगे आधा। तो घर जाके आप नहीं टहलोगे? ᱛᱤᱱᱟᱹᱜ ᱢᱚᱡᱽ ᱧᱮᱞᱚᱜ ᱠᱟᱱᱟ᱾ ᱯᱩᱨᱟᱹ ᱨᱮᱭᱟᱲ ᱠᱟᱱ ᱱᱤᱛᱚᱜ ᱢᱟ, ᱟᱹᱭᱩᱵ ᱵᱮᱞᱟᱭᱮᱱ ᱛᱮ᱾ ᱮᱱᱟᱝ ᱛᱤᱠᱤᱱ ᱢᱟ ᱩᱱᱟᱹᱜ ᱩᱫᱽᱜᱟᱹᱨ ᱠᱟᱱ ᱛᱟᱦᱮᱸ ᱜᱮ, ᱥᱳᱭᱮᱴᱟᱨ ᱦᱚᱸ ᱩᱛᱟᱹᱨ ᱦᱩᱭᱱᱟ᱾ ᱟᱨ ᱴᱳᱴᱳ ᱨᱮ ᱫᱮᱡ ᱮᱱ ᱠᱷᱟᱱ ᱫᱚ ᱟᱨᱦᱚᱸ ᱦᱚᱭ ᱯᱟᱲᱟᱜ ᱠᱟᱱᱟ ᱥᱮ᱾